ᱮ ᱜᱚ! ᱦᱮᱸ? ᱪᱮᱫ ᱱᱤᱛ ᱫᱷᱟᱹᱨᱤᱡ ᱮᱢ ᱡᱟᱹᱯᱤᱫ ᱟᱠᱟᱫ ᱜᱮᱭᱟ? ᱳ, ᱪᱮᱫ ᱱᱤᱛ ᱫᱷᱟᱹᱨᱤᱡ ᱤᱧ ᱡᱟᱹᱯᱤᱫ ᱠᱟᱜᱼᱟ? ᱦᱳᱭ, ᱰᱤᱭᱩᱴᱤ ᱵᱟᱝ ᱟᱫ ᱛᱟᱢᱟ? ᱪᱮᱫ ᱤᱧ ᱢᱮᱛᱟᱢᱟ? ᱪᱮᱫ? ᱟᱢ ᱫᱚ ᱠᱟᱛᱷᱟ ᱜᱮ ᱵᱟᱢ ᱵᱩᱡᱷᱟᱹᱣ ᱫᱟᱲᱮᱭᱟᱜᱼᱟ᱾ ᱪᱮᱫ ᱠᱟᱛᱷᱟᱧ ᱵᱩᱡᱷᱟᱹᱣᱟ? ᱟᱵᱚ ᱫᱚ ᱠᱤᱥᱟᱹᱬ ᱦᱚᱲ ᱠᱟᱱᱟ ᱵᱚᱱ, ᱵᱩᱡᱷᱟᱹᱣ? ᱠᱤᱥᱟᱹᱬ ᱦᱚᱲ ᱠᱟᱱᱟ ᱵᱚᱱ ᱢᱮᱱᱛᱮ 8ᱴᱟ ᱫᱷᱟᱹᱨᱤᱡ ᱮᱢ ᱡᱟᱹᱯᱤᱫᱟ? ᱠᱤᱥᱟᱹᱬ ᱦᱚᱲ ᱫᱚ 8ᱴᱟ, 9ᱴᱟ, 10ᱴᱟ ᱫᱷᱟᱹᱵᱤᱡ ᱦᱚᱸᱠᱚ ᱡᱟᱹᱯᱤᱫ ᱜᱮᱭᱟ, ᱦᱮᱸ᱾ ᱪᱮᱫᱟᱜ ᱥᱮ ᱩᱱᱠᱩ ᱴᱷᱮᱡ ᱫᱚ ᱟᱹᱰᱤ ᱜᱟᱱ ᱴᱟᱠᱟ ᱢᱮᱱᱟᱜᱼᱟ᱾ ᱴᱟᱠᱟ? ᱦᱳᱭ, ᱟᱵᱚ ᱴᱷᱮᱡ ᱦᱚᱸ ᱟᱹᱰᱤ ᱜᱟᱱ ᱴᱟᱠᱟ ᱢᱮᱱᱟᱜᱼᱟ ᱥᱮ, ᱚᱱᱟ ᱠᱷᱟᱹᱛᱤᱨ ᱤᱧ ᱫᱚ 12ᱴᱟ ᱜᱩᱴᱮ ᱫᱷᱟᱹᱵᱤᱡ ᱤᱧ ᱡᱟᱹᱯᱤᱫ ᱨᱮᱦᱚᱸ ᱴᱷᱤᱠ ᱜᱮᱭᱟ᱾ ᱱᱤᱭᱟᱹ ᱴᱟᱠᱟ ᱵᱟᱹᱧ ᱡᱚᱢ ᱪᱟᱵᱟ ᱫᱟᱲᱮᱭᱟᱜ ᱠᱟᱱᱟ, ᱚᱱᱟ ᱠᱷᱟᱹᱛᱤᱨ ᱡᱟᱹᱯᱤᱫ ᱦᱚᱪᱚᱧ᱾ ᱚᱱᱟ ᱠᱟᱛᱷᱟ ᱢᱟᱧ ᱵᱩᱡᱷᱟᱹᱣ ᱫᱟᱲᱮᱭᱟᱜ ᱠᱟᱱ ᱜᱮᱭᱟ᱾ ᱦᱮᱸ᱾ ᱢᱮᱱᱠᱷᱟᱱ ᱰᱤᱭᱩᱴᱤ ᱵᱟᱢ ᱪᱟᱞᱟᱣ ᱞᱮᱱᱠᱷᱟᱱ ᱛᱟᱭᱚᱢ ᱛᱮ ᱪᱮᱫ ᱮᱢ ᱪᱤᱠᱟᱹᱭᱟ ᱞᱟᱹᱭ ᱢᱮᱥᱮ? ᱰᱤᱭᱩᱴᱤ ᱥᱮᱱ ᱦᱩᱭᱩᱜᱼᱟ᱾ ᱟᱫᱚ? ᱤᱥ, ᱟᱢ ᱢᱤᱫᱴᱟᱝ ᱠᱟᱛᱷᱟ ᱵᱟᱢ ᱵᱩᱡᱷᱟᱹᱣ᱾ ᱧᱮᱞ ᱢᱮ, ᱦᱚᱞᱟ ᱧᱤᱫᱟᱹ, ᱦᱚᱞᱟ ᱧᱤᱫᱟᱹ ᱚᱱᱟ 12ᱴᱟ ᱡᱚᱠᱷᱟ ᱩᱱᱠᱩ ᱜᱟᱛᱮ ᱠᱚᱲᱟ ᱠᱚ ᱥᱟᱞᱟᱜ ᱠᱟᱹᱴᱤᱡ ᱤᱧ ᱯᱟର୍ᱴᱤ ᱧᱚᱜ ᱠᱮᱜᱼᱟ, ᱦᱮᱸ᱾ ᱟᱪᱪᱷᱟ᱾ ᱟᱨᱟᱜ ᱯᱟᱹᱣᱨᱟᱹ, ᱠᱟᱹᱴᱤᱡ ᱤᱝᱞᱤᱥ ᱯᱟᱹᱣᱨᱟᱹ ᱞᱮ ᱧᱩ ᱧᱚᱜ ᱠᱮᱜᱼᱟ, ᱟᱫᱚ ᱵᱚᱦᱚᱜ ᱠᱟᱹᱴᱤᱡ ᱚᱠᱟ ᱞᱮᱠᱟ ᱪᱚᱝ ᱤᱧ ᱵᱩᱡᱷᱟᱹᱣᱮᱜᱼᱟ᱾ ᱚᱱᱟ ᱯᱷᱨᱤᱡᱽ ᱨᱮ ᱱᱤᱱᱟᱹᱜ ᱜᱟᱱ ᱢᱮᱱᱟᱜ ᱠᱟᱜᱼᱟ, ᱚᱱᱟ ᱢᱤᱫ ᱯᱮᱠ ᱜᱟᱱ ᱵᱮᱱᱟᱣ ᱠᱟᱛᱮ ᱟᱹᱜᱩᱣᱟᱹᱧ ᱢᱮᱥᱮ᱾ ᱢᱤᱫ ᱯᱮᱠ ᱯᱷᱮᱠ ᱵᱟᱹᱧ ᱵᱮᱱᱟᱣ ᱫᱟᱲᱮᱭᱟᱢᱟ᱾ ᱦᱮᱸ? ᱧᱩ ᱵᱟᱝ ᱦᱩᱭᱩᱜ ᱛᱟᱢᱟ᱾ ᱵᱟᱝ ᱦᱩᱭᱩᱜᱼᱟ? ᱵᱟᱝ᱾ ᱤᱥ, ᱦᱟᱯᱮ ᱠᱟᱹᱴᱤᱡ ᱯᱷᱨᱮᱥ ᱵᱟᱲᱟ ᱞᱮᱱ ᱜᱮ, ᱵᱟᱠᱷᱟᱡ ᱠᱟᱹᱴᱤᱡ ᱯᱟᱹᱣᱨᱟᱹ ᱧᱩ ᱥᱮᱱ ᱪᱟᱞᱟᱣ ᱦᱩᱭᱩᱜᱼᱟ᱾ ᱯᱟᱹᱣᱨᱟᱹ ᱧᱩ ᱠᱚᱫᱚ ᱵᱟᱝᱟ, ᱰᱤᱭᱩᱴᱤ ᱪᱟᱞᱟᱜ ᱢᱮᱧ ᱢᱮᱛᱟᱢ ᱠᱟᱱᱟ ᱥᱮ᱾ ᱟᱨᱮ, ᱯᱩᱭᱥᱟᱹ ᱢᱮᱱᱟᱜᱼᱟ ᱟᱞᱟᱝᱟᱜ ᱟᱠᱟᱣᱩᱱᱴ ᱨᱮ, ᱟᱨᱦᱚᱸ 10 ᱞᱟᱠᱷ ᱴᱟᱠᱟ ᱢᱮᱱᱟᱜ ᱜᱮ ᱫᱚ᱾ ᱮ ᱜᱚ, ᱚᱱᱟ ᱜᱮᱢ ᱠᱚᱭᱚᱜ ᱠᱟᱫ ᱠᱷᱟᱱ ᱜᱟᱱᱚᱜᱼᱟ? ᱮ ᱜᱚ, ᱞᱚᱜᱚᱱ ᱟᱹᱜᱩᱭ ᱢᱮ, ᱞᱚᱜᱚᱱ ᱟᱹᱜᱩᱭ ᱢᱮ, ᱟᱹᱰᱤ ᱜᱟᱱ ᱨᱮᱸᱜᱮᱡ ᱪᱟᱵᱟ ᱠᱤᱫᱤᱧᱟ᱾ ᱵᱨᱮᱠᱯᱷᱟᱥᱴ ᱠᱟᱹᱴᱤᱡ ᱠᱚᱨᱟᱣ ᱧᱚᱜ ᱠᱟᱛᱮ ᱮᱴᱟᱜ ᱠᱟᱹᱢᱤ ᱠᱚ ᱧᱮᱞ ᱦᱩᱭᱩᱜᱼᱟ᱾ ᱮ ᱜᱚ, ᱫᱮ, ᱫᱮ, ᱫᱮ᱾ ᱱᱮ, ᱡᱚᱢ ᱛᱟᱢ ᱟᱨ ᱥᱟᱱᱟᱢ ᱠᱚᱜ ᱢᱮ ᱫᱤᱱ ᱥᱟᱨᱟ᱾ ᱥᱟᱱᱟᱢ ᱠᱚᱜ ᱟᱹᱧ? ᱠᱟᱛᱷᱟ ᱪᱮᱫ? ᱠᱤᱥᱟᱹᱬ ᱦᱚᱲ ᱦᱩᱭ ᱠᱟᱛᱮ ᱠᱷᱟᱹᱛᱤᱨ ᱵᱟᱹᱱᱩᱜᱼᱟ᱾ ᱟᱨᱮ ᱵᱟᱵᱟ, ᱠᱤᱥᱟᱹᱬ ᱦᱚᱲ ᱠᱟᱱᱟ ᱵᱚᱱ, ᱟᱵᱚ ᱫᱚ ᱵᱨᱮᱠᱯᱷᱟᱥᱴ ᱵᱟᱲᱟ ᱠᱟᱛᱮ ᱠᱟᱹᱴᱤᱡ ᱵᱚᱱ ᱜᱤᱛᱤᱡ ᱡᱤᱨᱟᱹᱜᱼᱟ᱾ ᱤᱧᱤᱧ ᱵᱷᱟᱹᱵᱤ ᱞᱮᱜᱼᱟ ᱠᱤᱥᱟᱹᱬ ᱦᱚᱲ ᱠᱟᱹᱱᱟᱹᱧ, ᱵᱟᱹᱧ ᱛᱟᱯᱟᱢ ᱠᱷᱟᱹᱯᱟᱹᱨᱤᱜᱼᱟ, ᱢᱮᱱᱠᱷᱟᱱ ᱠᱤᱥᱟᱹᱬ ᱦᱚᱲ ᱦᱩᱭ ᱠᱟᱛᱮ ᱦᱚᱸ ᱛᱟᱹᱦᱩ ᱞᱮ ᱠᱷᱟᱹᱯᱟᱹᱨᱤᱜ ᱠᱟᱱᱟ᱾ ᱡᱟᱦᱟᱸ ᱜᱚᱫ ᱟᱠᱟᱱ ᱜᱮ ᱦᱟᱯᱮ, ᱪᱮᱫ ᱠᱚ ᱵᱨᱮᱠᱯᱷᱟᱥᱴ ᱮ ᱟᱹᱜᱩ ᱠᱮᱜᱼᱟᱭ᱾ ᱮ ᱜᱚ, ᱪᱮᱫ? ᱵᱷᱟᱹᱜᱤ ᱟᱭᱴᱮᱢ ᱮᱢ ᱵᱮᱱᱟᱣ ᱞᱮᱫᱟ᱾ ᱡᱚᱢ ᱛᱚᱜᱚᱡ ᱵᱤᱜ ᱢᱮ᱾ ᱵᱟᱝ, ᱟᱭᱴᱮᱢ ᱵᱷᱟᱹᱜᱤᱭᱟ᱾ ᱟᱪᱪᱷᱟ, ᱢᱤᱫ ᱯᱮᱠ ᱜᱟᱱ ᱧᱟᱢ ᱠᱚᱜ ᱠᱷᱟᱱ ᱫᱚ ᱱᱟᱯᱟᱭ ᱠᱚᱜᱼᱟ᱾ ᱚᱱᱟ ᱯᱮᱠ ᱯᱷᱮᱠ ᱠᱟᱛᱷᱟ ᱟᱞᱚᱢ ᱞᱟᱹᱭᱟ᱾ ᱟᱨᱮ ᱵᱟᱯᱨᱮ, ᱯᱮᱠ ᱠᱟᱛᱷᱟ ᱠᱷᱟᱱ ᱜᱮ ᱚᱥᱩᱵᱤᱫᱷᱟ᱾ ᱯᱮᱠ ᱫᱚ ᱵᱟᱭ ᱧᱟᱢᱚᱜᱼᱟ᱾ ᱮ ᱜᱚ, ᱟᱨ ᱱᱚᱜᱼᱚᱭ ᱤᱧ ᱡᱚᱢ ᱦᱩᱭ ᱠᱮᱜᱼᱟ ᱵᱨᱮᱠᱯᱷᱟᱥᱴ, ᱟᱨ ᱱᱮ ᱫᱟᱜ ᱛᱮ ᱤᱧ ᱧᱩ ᱞᱮᱠᱷᱟᱱ ᱜᱮ ᱟᱫᱚ ᱦᱟᱸᱜ ᱥᱮᱱᱚᱜ ᱟᱹᱧ ᱡᱤᱞ ᱟᱹᱜᱩ᱾ ᱟᱢ ᱯᱩᱭᱥᱟᱹ ᱚᱱᱟ ᱯᱚᱠᱮᱴ ᱠᱷᱚᱱ ᱚᱰᱚᱠᱟᱹᱧ ᱢᱮᱥᱮ᱾ No, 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 no. ᱭᱟ, ᱟᱯᱱᱟᱨ ᱢᱟ ᱛᱤᱥ ᱦᱚᱸ ᱛᱩᱞ ᱟᱛᱮᱫ ᱢᱟ ᱵᱟᱢ ᱧᱩ ᱵᱟᱲᱟᱭᱟ᱾ ᱟᱫᱚ ᱴᱟᱴᱠᱟᱧ ᱠᱤᱥᱟᱹᱬ ᱟᱠᱟᱱᱟ᱾ ᱫᱟᱜ ᱤᱧ ᱫᱩᱞ ᱟᱱᱟ, ᱟᱫᱚ ᱠᱤᱥᱟᱹᱬ ᱦᱚᱲᱤᱧ ᱧᱮᱞ ᱠᱟᱜ ᱠᱚᱣᱟ ᱱᱚᱝᱠᱟ ᱛᱮᱠᱚ ᱧᱩᱭᱟ᱾ ᱡᱷᱚᱛᱚᱧ ᱩᱞᱟᱹ ᱚᱰᱚᱠ ᱪᱟᱵᱟ ᱠᱮᱜᱼᱟ᱾ ᱵᱟᱝᱟ, ᱵᱟᱝᱟ, ᱱᱚᱝᱠᱟ ᱡᱚᱢ ᱫᱚ ᱟᱯᱱᱟᱨ ᱫᱚ ᱵᱟᱝ ᱜᱟᱱᱚᱜᱼᱟ᱾ ᱯᱟᱹᱛᱭᱟᱹᱜ ᱠᱟᱹᱱᱟᱹᱧ ᱠᱤᱥᱟᱹᱬ ᱟᱠᱟᱱᱟᱹᱧ, ᱢᱮᱱᱠᱷᱟᱱ ᱟᱯᱱᱟᱨ ᱢᱟ ᱱᱚᱜᱼᱚᱭ ᱱᱚᱝᱠᱟ ᱥᱚᱨᱯᱚᱱ ᱟᱛᱮᱫ ᱧᱩ ᱦᱚᱲ ᱥᱮ᱾ ᱱᱚᱜᱼᱚᱭ ᱱᱚᱣᱟ ᱧᱩᱴᱟ ᱫᱚ ᱟᱹᱰᱤ ᱵᱮᱥ᱾ ᱮ ᱜᱚ, ᱟᱢ ᱫᱚ ᱚᱠᱟᱛᱮ? ᱟᱢ ᱚᱠᱟᱛᱮ? ᱤᱧ ᱫᱚ ᱵᱟᱡᱟᱨ ᱛᱮ ᱫᱚ᱾ ᱤᱧ ᱦᱚᱸ ᱵᱟᱡᱟᱨ ᱛᱮ᱾ ᱮ ᱜᱚ, ᱚᱱᱟ ᱢᱟᱧ ᱵᱩᱡᱷᱟᱹᱣ ᱫᱟᱲᱮᱭᱟᱜ ᱠᱟᱱᱟ, ᱟᱢ ᱦᱚᱸ ᱵᱟᱡᱟᱨ ᱛᱮ᱾ ᱢᱮᱱᱠᱷᱟᱱ ᱵᱟᱡᱟᱨ ᱫᱚ ᱤᱧ ᱥᱩᱢᱩᱝ ᱤᱧ ᱥᱮᱱᱚᱜᱼᱟ, ᱡᱤᱞ ᱟᱹᱜᱩ ᱠᱟᱛᱮ ᱤᱧ ᱦᱤᱡᱩᱜᱼᱟ᱾ ᱟᱢ ᱫᱚ ᱪᱮᱫ ᱠᱷᱟᱹᱛᱤᱨ ᱮᱢ ᱫᱩᱲᱩᱵ ᱮᱱᱟ ᱜᱟᱹᱰᱤ ᱵᱷᱤᱛᱤᱨ ᱨᱮᱫᱚ, ᱢᱟᱥᱮ ᱞᱟᱹᱭ ᱢᱮ? ᱟᱪᱪᱷᱟ, ᱤᱧ ᱫᱚ ᱵᱟᱹᱧ ᱪᱟᱞᱟᱜᱼᱟ᱾ ᱦᱮᱸ? ᱟᱨ ᱟᱢ ᱡᱮᱢ ᱪᱟᱞᱟᱜ ᱠᱟᱱᱟ, ᱦᱮᱸ᱾ ᱱᱟᱣᱟ ᱱᱟᱣᱟ ᱜᱟᱹᱰᱤ ᱞᱟᱝ ᱟᱹᱜᱩ ᱠᱟᱜᱼᱟ᱾ ᱦᱮᱸ᱾ ᱪᱮᱫ ᱟᱠᱟᱫ ᱟᱢ ᱪᱟᱹᱞᱩ? ᱮ ᱵᱟᱯ ᱨᱮ, ᱠᱤᱥᱟᱹᱬ ᱦᱚᱲ ᱠᱟᱹᱱᱟᱹᱧ, ᱵᱩᱡᱷᱟᱹᱜ ᱢᱮ, ᱠᱤᱥᱟᱹᱬ ᱦᱚᱲ ᱫᱚ ᱱᱤᱡᱮ ᱱᱤᱡᱮ ᱛᱮᱜᱮ ᱠᱚ ᱪᱟᱹᱞᱩᱭᱟ, ᱟᱯᱟᱱ ᱟᱹᱯᱤᱱ ᱜᱮ, ᱰᱟᱭᱵᱷᱟᱨ ᱠᱚᱫᱚ ᱵᱟᱠᱚ ᱫᱚᱦᱚ ᱠᱚᱣᱟ, ᱵᱩᱡᱷᱟᱹᱣ ᱠᱮᱜ ᱟᱢ? ᱚᱱᱟᱜᱤᱧ ᱢᱮᱛᱟᱢ ᱠᱟᱱᱟ, ᱦᱮᱸ᱾ ᱮᱜᱳ, ᱡᱟᱹᱥᱛᱤ ᱫᱚ ᱵᱟᱢ ᱪᱮᱫ ᱟᱠᱟᱫᱼᱟ, ᱰᱟᱭᱵᱷᱟᱨ ᱤᱫᱤ ᱛᱚᱨᱟᱭᱮᱢ᱾ ᱰᱟᱭᱵᱷᱟᱨ ᱤᱫᱤ ᱦᱩᱭᱩᱜᱼᱟ? ᱩᱱᱤ ᱴᱷᱩᱢᱯᱩ ᱰᱟᱭᱵᱷᱟᱨ? ᱦᱳᱭ, ᱩᱱᱤ ᱜᱮ᱾ ᱭᱟ, ᱩᱱᱤ ᱢᱟ ᱡᱤᱞ ᱠᱤᱨᱤᱧᱤᱧ ᱤᱫᱤᱭᱮ ᱠᱟᱱ, ᱟᱡ ᱜᱮ 2 ᱠᱤᱞᱳ ᱡᱤᱞ ᱮ ᱞᱟᱹᱭᱟ, ᱤᱧ ᱦᱚᱸ 2 ᱠᱤᱞᱳ ᱡᱤᱞ, ᱢᱩᱡᱽᱨᱤ ᱵᱟᱹᱧ ᱦᱟᱛᱟᱣᱟ, 2 ᱠᱤᱞᱳ ᱡᱤᱞᱤᱧ ᱦᱟᱛᱟᱣᱟ᱾ ᱪᱤᱠᱟᱹᱛᱮ? ᱩᱱᱤ ᱫᱚ ᱚᱱᱠᱟ, ᱡᱩᱫᱤ ᱡᱤᱞ ᱵᱟᱢ ᱮᱢᱟᱭᱟ, ᱞᱟᱹᱭᱟᱭ, "ᱛᱚᱵᱮ ᱫᱚ ᱵᱟᱨ ᱵᱳᱛᱚᱞ ᱯᱟᱹᱣᱨᱟᱹ ᱠᱤᱨᱤᱧ ᱢᱮ᱾" ᱯᱟᱹᱣᱨᱟᱹ ᱦᱚᱸ ᱧᱩᱭᱟ? ᱩᱱᱤ ᱫᱚ ᱪᱟᱹᱞᱩ ᱵᱚᱫᱚᱞ᱾ ᱚ ᱦᱚᱸ, ᱯᱩᱭᱥᱟᱹ ᱢᱟ ᱵᱟᱭ ᱠᱚᱭ ᱫᱟᱲᱮᱭᱟᱹᱧᱟ᱾ ᱟᱫᱚ ᱡᱚᱢᱟᱜ ᱮ ᱠᱚᱭᱤᱧᱟᱭ᱾ ᱟᱫᱚ ᱡᱚᱢ ᱵᱚᱫᱚᱞ ᱛᱮ ᱧᱩᱣᱟᱜ ᱮ ᱠᱚᱭᱤᱧᱟᱭ᱾ ᱟᱨ ᱵᱟᱠᱷᱟᱡ ᱫᱚ ᱦᱟᱱᱮ ᱤᱧ ᱡᱟᱦᱟᱱᱟᱜ ᱤᱧ ᱠᱤᱨᱤᱧᱟ, ᱚᱱᱟᱭ ᱦᱟᱛᱟᱣ ᱥᱟᱱᱟ᱾ ᱤᱧ ᱡᱤᱞ ᱠᱤᱨᱤᱧ ᱤᱧ ᱪᱟᱞᱟᱜ ᱠᱟᱱᱟ, ᱟᱡ ᱦᱚᱸᱭ ᱞᱟᱹᱭᱟᱭ, "ᱜᱚᱝᱠᱮ, ᱤᱧ ᱦᱚᱸ 2 ᱠᱤᱞᱳ ᱜᱟᱱ ᱡᱤᱞ ᱵᱤᱱ ᱦᱟᱛᱟᱣᱟᱹᱧ ᱠᱷᱟᱱ ᱫᱚ ᱚᱲᱟᱜ ᱨᱮᱠᱚ ᱡᱚᱢ ᱧᱚᱜ ᱠᱮᱛᱟᱞᱮᱭᱟ᱾" ᱵᱩᱡᱷᱟᱹᱣ? ᱟᱢ ᱟᱞᱚᱢ ᱴᱮᱱᱥᱚᱱᱟ, ᱤᱧᱤᱧ ᱥᱮᱱᱚᱜ ᱠᱟᱱᱟ, ᱵᱮᱥ ᱛᱮᱜᱤᱧ ᱥᱮᱱᱚᱜᱼᱟ, ᱵᱮᱥ ᱛᱮᱜᱤᱧ ᱦᱤᱡᱩᱜᱼᱟ᱾ ᱥᱟᱹᱨᱤᱢ ᱞᱟᱹᱭᱮᱜᱼᱟ? ᱟᱹᱰᱤ ᱵᱟᱹᱭ ᱵᱟᱹᱭᱤᱧ ᱪᱟᱹᱞᱩᱭᱟ, ᱢᱟᱱᱮ ᱢᱩᱡ ᱠᱚᱫᱚ ᱠᱚ ᱢᱟᱲᱟᱝᱚᱜᱼᱟ, ᱤᱧ ᱫᱚ ᱟᱨᱦᱚᱸᱧ ᱛᱟᱭᱚᱢᱚᱜᱼᱟ᱾ ᱮ ᱜᱚ, ᱴᱷᱤᱠ ᱜᱮᱭᱟ ᱛᱚᱵᱮ᱾ ᱴᱷᱤᱠ, ᱴᱷᱤᱠ᱾ ᱫᱩ ᱪᱟᱞᱟᱜ ᱢᱮ, ᱤᱧ ᱵᱟᱹᱧ ᱪᱟᱞᱟᱜ ᱠᱟᱱᱟ, ᱚᱲᱟᱜ ᱨᱮᱱᱟᱜ ᱠᱟᱹᱢᱤ ᱠᱚᱧ ᱧᱮᱞ ᱦᱟᱛᱟᱲᱮᱜᱼᱟ᱾ ᱟᱨ ᱞᱚᱜᱚᱱ ᱧᱚᱜ ᱮᱢ ᱦᱤᱡᱩᱜᱼᱟ, ᱦᱳᱭ᱾ ᱴᱷᱤᱠ ᱜᱮᱭᱟ, ᱴᱷᱤᱠ ᱜᱮᱭᱟ᱾ ᱟᱨ ᱧᱮᱞ ᱧᱚᱜ ᱠᱟᱛᱮ ᱦᱚᱨᱮᱢ ᱪᱟᱹᱞᱩᱭᱟ᱾ ᱧᱮᱞ ᱠᱟᱛᱮ ᱪᱚᱥᱢᱟᱧ ᱞᱟᱜᱟᱣ ᱠᱟᱜᱼᱟ, ᱧᱮᱞ ᱟᱛᱮᱫ ᱜᱤᱧ ᱪᱟᱹᱞᱩᱭᱟ, ᱦᱮᱸ᱾ ᱪᱚᱥᱢᱟ ᱠᱚᱫᱚ ᱟᱞᱚᱢ ᱦᱚᱨᱚᱜᱟ᱾ ᱤᱥ, ᱛᱩᱫ ᱢᱮ᱾ ᱪᱚᱥᱢᱟ ᱱᱚᱣᱟ ᱛᱮᱫᱚ ᱵᱟᱢ ᱧᱮᱞ ᱴᱷᱤᱠᱟᱹᱭᱟ, ᱡᱷᱩᱥᱟᱹ ᱡᱷᱩᱥᱟᱹᱢ ᱧᱮᱞᱟ᱾ ᱛᱚ ᱵᱟᱝ ᱪᱚᱥᱢᱟᱧ ᱦᱚᱨᱚᱜ ᱞᱮᱭᱟ ᱠᱟᱹᱴᱤᱡ ᱦᱤᱨᱳ ᱧᱚᱜ᱾ ᱚᱱᱟ ᱫᱚ ᱟᱬᱜᱚ ᱠᱟᱛᱮᱢ ᱦᱤᱨᱳᱜᱼᱟ ᱥᱮ᱾ ᱟᱪᱪᱷᱟ, ᱴᱷᱤᱠ ᱜᱮᱭᱟ, ᱦᱮᱸ᱾ ᱴᱷᱤᱠ ᱜᱮᱭᱟ, ᱤᱧᱤᱧ ᱪᱟᱞᱟᱜ ᱠᱟᱱᱟ᱾ ᱮ ᱵᱟᱯ ᱨᱮ᱾ ᱟᱪᱪᱷᱟ, ᱤᱧ ᱡᱟᱶᱟᱭ ᱚᱠᱟ ᱟᱠᱟᱱᱟ ᱞᱟᱹᱭ ᱫᱟᱲᱮᱭᱟᱜᱼᱟ ᱵᱤᱱ? ᱦᱮᱸ? ᱤᱧ ᱡᱟᱶᱟᱭ ᱟᱨ ᱫᱚᱛᱚ ᱫᱚ ᱪᱮᱫ ᱠᱷᱟᱹᱛᱤᱨ ᱮᱢ ᱟᱠᱟᱫ ᱵᱤᱱᱟ? ᱮᱭᱟ, ᱵᱟᱠᱚ ᱧᱮᱞ ᱴᱷᱤᱠᱟᱹᱧ ᱠᱟᱱᱟ, ᱪᱮᱫ ᱤᱧ ᱪᱤᱠᱟᱹᱭᱟ? ᱮ ᱜᱚ, ᱤᱧ ᱫᱚ ᱵᱟᱢ ᱧᱮᱞ ᱴᱷᱤᱠᱟᱹᱧ ᱠᱟᱱᱟ? ᱮ ᱜᱚ? ᱦᱮᱸ? ᱮ ᱜᱚ, ᱤᱧ ᱫᱚ ᱵᱟᱹᱧ ᱪᱤᱱᱦᱟᱹᱣ ᱟᱠᱟᱫ ᱵᱤᱱᱟ᱾ ᱮᱱᱟᱝ ᱮᱢ ᱱᱚᱜᱼᱚᱭ ᱱᱚᱣᱟ ᱫᱚᱛᱚ ᱟᱨᱦᱚᱸ ᱪᱚᱥᱢᱟ ᱠᱚ, ᱵᱟᱢ ᱩᱭᱦᱟᱹᱨᱮᱜᱼᱟ, ᱪᱚᱥᱢᱟ ᱠᱚᱢ ᱮᱢᱟᱫᱤᱧ ᱛᱟᱦᱮᱸᱜᱼᱟ᱾ ᱪᱟᱞᱟᱣ ᱞᱮᱱ ᱫᱚᱧ ᱡᱤᱞ ᱟᱹᱜᱩ᱾ ᱢᱮᱱᱫᱟ ᱤᱧ ᱡᱟᱶᱟᱭ ᱜᱮ᱾ ᱮ, ᱵᱟᱭ ᱴᱷᱤᱠᱟᱹᱧ ᱠᱟᱱᱟ᱾ ᱜᱟᱹᱰᱤ ᱫᱚ ᱟᱫᱚ ᱩᱠᱩᱨᱤᱡ, ᱟᱨ ᱱᱚᱝᱠᱟ ᱚᱵᱚᱥᱛᱟ ᱪᱤᱠᱟᱹᱛᱮ ᱦᱩᱭᱮᱱᱟ? ᱜᱟᱹᱰᱤ ᱫᱷᱚᱠᱟᱭᱮᱱᱟ ᱢᱤᱫᱴᱟᱝ ᱛᱟᱨ ᱠᱷᱩᱱᱴᱤ ᱨᱮ, ᱦᱮᱸ᱾ ᱡᱤᱞᱤᱧ ᱟᱹᱜᱩᱭᱮᱫ ᱛᱟᱦᱮᱸᱫ᱾ ᱡᱤᱞ ᱪᱷᱤᱛᱟᱹᱭᱮᱱᱟ, ᱥᱮᱛᱟ ᱡᱟᱦᱟᱸ ᱛᱤᱱᱟᱹᱜ ᱠᱚ ᱛᱟᱦᱮᱸ ᱠᱟᱱᱟ ᱡᱚᱛᱚ ᱠᱚ ᱤᱫᱤ ᱪᱟᱵᱟᱭᱮᱱᱟ ᱡᱮ ᱡᱟᱦᱟᱨ, ᱦᱮᱸ᱾ ᱠᱷᱟᱹᱞᱤ ᱱᱚᱜᱼᱚᱭ ᱱᱚᱣᱟ ᱛᱮᱫ ᱪᱤᱞᱤ ᱦᱚᱸ ᱵᱟᱠᱚ ᱤᱫᱤ ᱞᱮᱜᱼᱟ, ᱱᱮᱜᱼᱮ ᱱᱤᱭᱟᱹ ᱛᱮᱫ ᱵᱟᱧᱪᱟᱣᱮᱱᱟ, ᱱᱤᱭᱟᱹ ᱛᱮᱫ ᱤᱧ ᱟᱹᱜᱩ ᱠᱮᱜᱼᱟ, ᱦᱮᱸ᱾ ᱫᱚᱛᱚ ᱠᱚ ᱪᱟᱜᱟᱲ ᱪᱟᱵᱟᱭᱮᱱ ᱛᱤᱧᱟ, ᱢᱟᱭᱟᱢ ᱜᱚᱴᱟ ᱱᱚᱝᱠᱟ ᱛᱮ ᱞᱤᱸᱜᱤᱭᱮᱱᱟ᱾ ᱱᱤᱛᱚᱜ ᱟᱫᱚ ᱟᱹᱰᱤ ᱠᱚᱥᱴᱚ ᱛᱤᱧ ᱦᱤᱡᱩᱜ ᱠᱟᱱᱟ, ᱜᱟᱹᱰᱤ ᱫᱚ ᱤᱱᱠᱟᱹ ᱜᱮ ᱪᱮᱛᱟᱱ ᱥᱮᱱᱮ ᱪᱟᱠᱟ ᱠᱟᱜ ᱛᱮ ᱜᱩᱲᱫᱟᱹᱣ ᱟᱠᱟᱱᱟᱭ᱾ ᱪᱮᱫ ᱤᱧ ᱢᱮᱛᱟᱢᱟ, ᱞᱟᱹᱭᱟᱫ ᱢᱮ ᱛᱟᱦᱮᱸ ᱥᱮ ᱰᱟᱭᱵᱷᱟᱨ ᱤᱫᱤ ᱛᱚᱨᱟᱭᱮᱢ᱾ ᱚᱱᱟ ᱜᱮᱛᱚ ᱟᱹᱰᱤ ᱢᱟᱨᱟᱝ ᱤᱧ ᱵᱷᱩᱞ ᱠᱮᱜᱼᱟ, ᱰᱟᱭᱵᱷᱟᱨ ᱵᱟᱹᱧ ᱤᱫᱤ ᱞᱮᱫᱮᱭᱟ᱾ ᱞᱟᱹᱭᱮᱫ ᱮᱢ ᱪᱟᱹᱞᱩ ᱫᱟᱲᱮᱭᱟᱜ ᱟᱹᱧ ᱟᱨ ᱵᱟᱹᱭ ᱵᱟᱹᱭ ᱛᱤᱧ ᱪᱟᱹᱞᱩᱭᱟ᱾ ᱛᱤᱱᱟᱹᱜ ᱫᱷᱟᱨᱟᱢ ᱚᱴᱟᱝᱚᱜ ᱠᱟᱱ ᱛᱟᱦᱮᱸᱫ ᱚᱠᱚᱭ ᱵᱟᱲᱟᱭᱟ᱾ ᱵᱟᱸᱠᱚ ᱴᱷᱮᱱᱤᱧ ᱯᱮᱴᱮᱨ ᱜᱚᱫ ᱠᱟᱜ ᱤᱧ ᱫᱷᱚᱠᱟᱭᱮᱱᱟ ᱛᱟᱨ ᱠᱷᱩᱱᱴᱤ ᱨᱮ, ᱵᱩᱡᱷᱟᱹᱣ᱾ ᱵᱮᱥ ᱵᱮᱥᱤᱧ ᱞᱟᱹᱭᱟᱢ ᱠᱟᱱ ᱛᱟᱦᱮᱸᱜᱼᱟ᱾ ᱡᱟᱦᱟᱸ ᱜᱚᱫ ᱟᱠᱟᱱ ᱜᱮ᱾ ᱱᱤᱛᱚᱜ ᱵᱩᱡᱷᱟᱹᱣ ᱡᱚᱝᱟᱜ ᱠᱟᱱᱟ, ᱚᱵᱚᱥᱛᱟ ᱚᱠᱟ ᱞᱮᱠᱟ ᱟᱠᱟᱱ ᱛᱟᱢᱟ? ᱚᱵᱚᱥᱛᱟ ᱠᱤᱥᱟᱹᱬ ᱦᱚᱲ ᱞᱮᱠᱟ ᱞᱟᱜᱟ ᱥᱟᱱᱟᱧ ᱠᱟᱱ ᱛᱟᱦᱮᱸᱜᱼᱟ, ᱵᱟᱹᱧ ᱜᱟᱱ ᱠᱟᱜᱼᱟ᱾ ᱫᱮ᱾ ᱪᱚᱞᱚ, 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 ᱪᱚᱞᱚ᱾ ᱟᱨ ᱫᱮᱞᱟ᱾ ᱪᱚᱞᱚ, ᱪᱚᱞᱚ, ᱪᱚᱞᱚ᱾ ᱮ ᱜᱚ, ᱚᱠᱟᱛᱮᱢ ᱪᱟᱞᱟᱜ ᱠᱟᱱᱟ? ᱦᱮᱸ? ᱚᱠᱟᱛᱮᱢ ᱪᱟᱞᱟᱜ ᱠᱟᱱᱟ? ᱚᱠᱟᱛᱤᱧ ᱥᱮᱱᱚᱜ ᱠᱟᱱᱟ? ᱦᱳᱭ᱾ ᱮ ᱦᱮ, ᱟᱞᱚᱢ ᱜᱷᱮᱨᱟᱹᱧᱟ, ᱞᱟᱡ ᱟᱹᱰᱤ ᱡᱳᱨ ᱦᱟᱹᱥᱩᱧ ᱠᱟᱱᱟ᱾ ᱦᱟᱹᱥᱩᱭ ᱢᱮᱭᱟ? ᱦᱳᱭ᱾ ᱟᱫᱚ ᱦᱟᱹᱥᱩᱭ ᱢᱮᱭᱟ, ᱟᱫᱚ ᱪᱤᱠᱟᱹ ᱢᱮᱭᱟ ᱤᱧ ᱫᱚ? ᱪᱤᱠᱟᱹ ᱫᱚ ᱵᱟᱝᱟ, ᱤᱧ ᱫᱚᱧ ᱥᱮᱱᱚᱜ ᱠᱟᱱᱟ ᱴᱟᱺᱰᱤ ᱡᱚᱝ᱾ ᱜᱟᱰᱟ ᱫᱷᱟᱨᱮ ᱥᱮᱫ᱾ ᱴᱟᱺᱰᱤ ᱡᱚᱝ? ᱦᱳᱭ᱾ ᱮ ᱜᱚ, ᱦᱮᱸ᱾ ᱚᱲᱟᱜ ᱨᱮ ᱵᱟᱛᱷᱨᱩᱢ ᱛᱟᱦᱮᱱ ᱛᱩᱞᱩᱡ ᱜᱟᱰᱟ ᱫᱚ ᱚᱠᱟᱛᱮᱢ ᱫᱟᱹᱲᱮᱜᱼᱟ? ᱚᱱᱟ ᱵᱟᱛᱷᱨᱩᱢ ᱠᱟᱛᱷᱟᱧ ᱟᱸᱡᱚᱢᱮᱫ ᱠᱷᱟᱱ ᱦᱚᱲᱢᱚ ᱪᱤᱠᱟᱹ ᱜᱚᱫᱚᱜ ᱠᱟᱱ ᱛᱤᱧᱟ, ᱠᱷᱟᱹᱞᱤ ᱡᱷᱤᱱᱡᱷᱤᱱᱟᱹᱣ ᱨᱟᱠᱟᱵ ᱠᱟᱱᱟ, ᱵᱩᱡᱷᱟᱹᱣ᱾ ᱪᱤᱠᱟᱹᱛᱮ? ᱦᱮᱸ? ᱪᱮᱫ ᱠᱷᱟᱹᱛᱤᱨ? ᱪᱮᱫ ᱤᱧ ᱞᱟᱹᱭᱟ, ᱠᱤᱥᱟᱹᱬ ᱦᱚᱲ ᱦᱤᱥᱟᱹᱵ ᱛᱮ, ᱦᱮᱸ, ᱟᱹᱰᱤ ᱪᱚᱨᱚᱠ ᱪᱤᱠᱟᱹᱬ ᱵᱟᱛᱷᱨᱩᱢ ᱞᱟᱝ ᱵᱮᱱᱟᱣ ᱦᱚᱪᱚ ᱠᱮᱜᱼᱟ᱾ ᱟᱨᱦᱚᱸ ᱫᱩᱲᱩᱵᱟᱜ ᱞᱟᱹᱴᱤᱱ ᱞᱟᱝ ᱵᱮᱱᱟᱣ ᱦᱚᱪᱚ ᱠᱮᱜᱼᱟ᱾ ᱡᱚᱠᱷᱚᱱ ᱚᱱᱟ ᱫᱩᱲᱩᱵᱟᱜ ᱨᱮ ᱱᱚᱝᱠᱟᱧ ᱫᱩᱲᱩᱵ ᱠᱟᱱᱟ, ᱪᱤᱭᱟᱹᱨ ᱨᱤᱧ ᱫᱩᱲᱩᱵ ᱟᱠᱟᱱ ᱞᱮᱠᱟᱧ ᱵᱩᱡᱷᱟᱹᱣᱮᱜᱼᱟ᱾ ᱠᱷᱟᱹᱞᱤ ᱩᱱ ᱡᱚᱠᱷᱟᱜ ᱢᱟ ᱦᱟᱱᱟ ᱪᱮᱫ ᱯᱷᱤᱞᱢ ᱠᱚᱧ ᱧᱮᱞ ᱠᱟᱜᱼᱟ, ᱚᱱᱟ ᱠᱚᱜᱮ ᱩᱭᱦᱟᱹᱨ ᱦᱤᱡᱩᱜ ᱠᱟᱱᱟ, ᱵᱩᱡᱷᱟᱹᱣ᱾ ᱥᱟᱹᱨᱤ? ᱥᱤᱱᱮᱢᱟ ᱠᱚᱜᱮᱧ ᱩᱭᱦᱟᱹᱨᱮᱜᱼᱟ, ᱟᱨ ᱢᱟ ᱱᱟᱛᱮ ᱢᱟ ᱴᱟᱺᱰᱤ ᱢᱟ ᱵᱚᱱᱫᱚᱜ ᱠᱟᱱ ᱛᱤᱧᱟ, ᱤᱡ ᱢᱟ ᱵᱟᱝ ᱚᱰᱚᱠᱚᱜ ᱠᱟᱱ᱾ ᱪᱮᱫ ᱤᱧ ᱪᱤᱠᱟᱹᱭᱟ? ᱚᱱᱟ ᱠᱷᱟᱹᱛᱤᱨ ᱚᱲᱟᱜ ᱵᱷᱤᱛᱤᱨ ᱨᱮ ᱤᱡ ᱵᱟᱝ ᱥᱟᱱᱟᱧ ᱠᱟᱱᱟ, ᱵᱟᱦᱨᱮ ᱥᱮᱱᱤᱧ ᱥᱮᱱᱚᱜ ᱞᱟᱹᱜᱤᱫ᱾ ᱵᱟᱝ ᱪᱟᱞᱟᱜ ᱦᱩᱭᱩᱜ ᱛᱟᱢᱟ, ᱚᱱᱟ ᱵᱟᱛᱷᱨᱩᱢ ᱨᱮ ᱟᱫᱚᱢ ᱵᱚᱸᱜᱟᱜᱼᱟ᱾ ᱵᱟᱛᱷᱨᱩᱢ ᱨᱮᱜᱮ ᱤᱡ ᱦᱩᱭᱩᱜᱼᱟ᱾ ᱦᱚᱸ, ᱵᱟᱛᱷᱨᱩᱢ ᱨᱮᱜᱮ᱾ ᱠᱤᱥᱟᱹᱬ ᱦᱚᱲ ᱠᱟᱱ ᱫᱚᱞᱟᱝ ᱵᱟ᱾ ᱟᱨ ᱵᱟ ᱪᱮᱛᱟ, ᱱᱤᱛᱚᱜ ᱫᱚ ᱯᱩᱨᱟᱹ ᱞᱟᱝ ᱠᱤᱥᱟᱹᱬ ᱠᱟᱱᱟ ᱥᱮ, ᱵᱟᱛᱷᱨᱩᱢ ᱨᱮᱜᱮ ᱞᱟᱝ ᱤᱡᱟ᱾ ᱟᱪᱪᱷᱟ, ᱴᱷᱤᱠ ᱜᱮᱭᱟ, ᱪᱚᱞᱚ ᱛᱚᱵᱮ᱾ ᱫᱮᱞᱟ᱾ ᱮ ᱜᱚ᱾ ᱦᱮᱸ? ᱟᱫᱚ ᱵᱟᱹᱧ ᱴᱷᱮᱞᱟᱣ ᱫᱟᱲᱮᱭᱟᱜᱼᱟ ᱥᱟᱭᱠᱮᱞ᱾ ᱮ ᱜᱚ, ᱤᱧ ᱦᱚᱸ ᱟᱫᱚ ᱵᱟᱹᱧ ᱛᱟᱲᱟᱢ ᱫᱟᱲᱮᱭᱟᱜᱼᱟ᱾ ᱞᱟᱸᱜᱟ ᱪᱟᱵᱟᱭᱮᱱᱟᱹᱧ, ᱥᱟᱭᱠᱮᱞ ᱦᱚᱸ ᱴᱷᱩᱭᱮᱱ ᱛᱟᱞᱟᱝᱟ ᱟᱛᱨᱟ ᱦᱚᱨ ᱨᱮ᱾ ᱥᱟᱨᱟᱣ ᱵᱟᱠᱷᱨᱟ ᱦᱚᱸ ᱯᱩᱭᱥᱟᱹ ᱵᱟᱹᱱᱩᱜᱼᱟ᱾ ᱟᱨ ᱵᱟ ᱪᱮᱛᱟ᱾ ᱦᱮᱸ, ᱪᱮᱫ ᱞᱟᱝ ᱪᱤᱠᱟᱹᱭᱟ? ᱪᱮᱫ ᱟᱫᱚ ᱞᱟᱝ ᱚᱠᱛᱚ ᱪᱤᱠᱟᱹᱭᱟ? ᱛᱟᱦᱮᱸ ᱠᱟᱱᱟ, ᱚᱠᱛᱚ ᱛᱟᱦᱮᱸ ᱠᱟᱱᱟ, ᱠᱟᱨ ᱜᱟᱹᱰᱤ ᱛᱮᱞᱟᱝ ᱫᱟᱬᱟ ᱵᱟᱲᱟᱭᱮᱫ ᱛᱟᱦᱮᱸᱫ᱾ ᱟᱨ ᱵᱟ ᱪᱮᱛᱟ᱾ ᱠᱷᱟᱹᱞᱤ ᱥᱮᱛᱟᱜ ᱟᱠᱟᱱ ᱨᱮᱜᱮ ᱦᱟᱱᱟ ᱱᱟᱣᱟ ᱡᱤᱱᱤᱥ ᱞᱟᱝ ᱡᱚᱢᱮᱫ ᱛᱟᱦᱮᱸᱫ᱾ ᱴᱟᱠᱟ ᱯᱩᱭᱥᱟᱹ ᱟᱹᱰᱤ ᱜᱟᱱ ᱛᱟᱦᱮᱸ ᱠᱟᱱᱟ ᱟᱞᱟᱝᱟᱜ ᱮᱠᱟᱣᱩᱱᱴ ᱨᱮ, ᱢᱮᱱᱠᱷᱟᱱ ᱫᱩᱲᱩᱵ ᱠᱟᱛᱮ ᱞᱟᱝ ᱡᱚᱢ ᱠᱮᱜᱼᱟ, ᱪᱮᱫ ᱦᱚᱸ ᱵᱟᱞᱟᱝ ᱠᱟᱹᱢᱤ ᱞᱮᱜᱼᱟ, ᱚᱱᱟ ᱠᱷᱟᱹᱛᱤᱨ ᱛᱮᱦᱮᱧ ᱟᱞᱟᱝ ᱠᱚᱠᱚᱭ ᱡᱩᱜᱤ ᱞᱟᱝ ᱥᱟᱡᱟᱣ ᱟᱠᱟᱱᱟ᱾ ᱮ ᱜᱚ, ᱦᱮᱸ? ᱩᱱ ᱡᱚᱠᱷᱟ ᱵᱟᱨ ᱵᱟᱨ ᱵᱟᱨᱚᱢᱵᱟᱨᱤᱧ ᱞᱟᱹᱭᱟᱫ ᱢᱮᱭᱟ, ᱮ ᱜᱚ, ᱰᱤᱭᱩᱴᱤ ᱪᱟᱞᱟᱜ ᱢᱮ ᱜᱚ᱾ ᱟᱢ ᱢᱟ ᱵᱟᱢ ᱟᱸᱡᱚᱢᱟ᱾ ᱰᱤᱭᱩᱴᱤ ᱵᱟᱹᱧ ᱪᱟᱞᱟᱣ ᱞᱮᱱᱟ, ᱚᱱᱟ ᱠᱷᱟᱹᱛᱤᱨ ᱡᱚᱛᱚ ᱯᱩᱭᱥᱟᱹ ᱢᱩᱪᱟᱹᱫ ᱮᱱᱟ᱾ ᱡᱩᱫᱤᱢ ᱪᱟᱞᱟᱣ ᱞᱮᱱᱠᱷᱟᱱ ᱫᱚ ᱱᱚᱣᱟ ᱫᱤᱱ ᱫᱚ ᱵᱟᱭ ᱧᱮᱞ ᱦᱩᱭ ᱵᱟᱭ ᱧᱮᱞ ᱦᱩᱭ ᱠᱚᱜᱼᱟ᱾ ᱚᱱᱮ ᱡᱮ ᱵᱚᱦᱚᱜ ᱯᱚᱥᱟᱜ ᱮᱱ ᱛᱤᱧᱟ, ᱤᱱᱟᱹ ᱚᱠᱛᱚ ᱨᱮ ᱚᱱᱟ ᱰᱟᱠᱛᱚᱨ ᱠᱷᱟᱱᱟ ᱨᱮᱜᱮ ᱟᱫᱷᱟ ᱯᱚᱭᱥᱟ ᱫᱚ ᱪᱟᱞᱟᱣᱮᱱᱟ᱾ ᱟᱨ ᱵᱟ ᱪᱮᱛᱟ? ᱜᱟᱹᱰᱤ ᱦᱚᱸᱠᱚ ᱤᱫᱤ ᱠᱮᱫ ᱛᱟᱞᱟᱝᱟ᱾ ᱢᱩᱪᱟᱹᱫ ᱨᱮ ᱪᱮᱫ ᱦᱚᱸ ᱵᱟᱝ ᱛᱟᱦᱮᱸ ᱞᱮᱱᱟ᱾ ᱟᱨ ᱵᱟ ᱪᱮᱛᱟ? ᱫᱤᱥᱚᱢ ᱦᱚᱲ ᱢᱤᱫᱴᱟᱝ ᱠᱟᱛᱷᱟ ᱞᱟᱝ ᱢᱮᱛᱟ ᱠᱚᱣᱟ᱾ ᱢᱤᱫᱴᱟᱝ ᱠᱟᱛᱷᱟ ᱞᱟᱝ ᱢᱮᱛᱟ ᱠᱚᱣᱟ ᱫᱤᱥᱚᱢ ᱦᱚᱲ᱾ ᱫᱩᱲᱩᱵ ᱠᱟᱛᱮ ᱡᱩᱫᱤᱢ ᱡᱚᱢᱟ, ᱦᱮᱸ ᱥᱮ ᱵᱟᱝᱟ? ᱫᱩᱲᱩᱵ ᱠᱟᱛᱮ ᱮᱢ ᱡᱚᱢ ᱠᱷᱟᱱ ᱫᱚ ᱢᱤᱫ ᱫᱤᱱ ᱦᱤᱞᱳᱜ ᱠᱚᱠᱚᱭ ᱡᱩᱜᱤ ᱫᱚᱢ ᱥᱟᱡᱟᱜ ᱜᱮᱭᱟ᱾